ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ, ᱵᱷᱚᱸᱡᱽ ᱫᱤᱥᱚᱢ᱾ ᱤᱧ ᱛᱮᱦᱮᱧ ᱟᱯᱮ ᱠᱚ ᱛᱩᱞᱩᱡ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ ᱜᱚᱢᱠᱮ ᱠᱚ᱾ ᱟᱫᱚ ᱟᱯᱮ ᱛᱟᱵᱚᱱ ᱯᱷᱮᱥᱵᱩᱠ ᱨᱮ ᱚᱱᱟ ᱛᱤᱱᱟᱹᱜ ᱥᱟᱹᱨᱤ ᱛᱤᱱᱟᱹᱜ ᱠᱷᱟᱹᱞᱤ, ᱵᱮᱥ ᱟᱨ ᱵᱟᱹᱲᱤᱡ, ᱚᱱᱟ ᱢᱚᱱᱚᱛ ᱯᱮ ᱮᱢ ᱛᱟᱵᱚᱱᱟ᱾ ᱚᱱᱟ ᱫᱚ ᱱᱚᱣᱟ ᱠᱟᱱᱟ, ᱛᱮᱦᱮᱧ ᱴᱷᱤᱠ 11ᱴᱟ ᱜᱟᱱ ᱥᱚᱢᱚᱭ ᱦᱩᱭᱩᱜᱼᱟ, ᱟᱹᱣᱨᱤ ᱛᱤᱠᱤᱱᱚᱜᱼᱟ᱾ ᱩᱱ ᱚᱠᱛᱚ ᱨᱮ ᱱᱚᱣᱟ ᱩᱲᱤᱥᱥᱟ ᱯᱚᱱᱚᱛ ᱵᱷᱚᱸᱡᱽ ᱫᱤᱥᱚᱢ ᱨᱟᱭᱨᱚᱝᱯᱩᱨ ᱡᱟᱯᱟᱜ ᱜᱚᱨᱩᱢᱚᱦᱤᱥᱟᱬᱤ ᱨᱮ ᱢᱤᱫᱴᱟᱝ ᱵᱟᱭᱮᱴ ᱢᱮᱱᱟᱜᱼᱟ, ᱢᱟᱱᱮ ᱥᱤᱴᱤ ᱥᱠᱩᱞ ᱢᱮᱱᱟᱜᱼᱟ᱾ ᱢᱟᱥᱴᱚᱨ ᱠᱚ, ᱯᱨᱟᱭᱢᱟᱨᱤ ᱥᱠᱩᱞ ᱴᱤᱪᱟᱨ ᱠᱚᱠᱚ ᱴᱨᱮᱱᱤᱝ ᱠᱚᱣᱟ ᱡᱟᱦᱟᱸ ᱨᱮ, ᱥᱤᱴᱤ ᱥᱠᱩᱞ ᱡᱟᱦᱟᱸ ᱵᱚᱱ ᱢᱮᱛᱟᱜ ᱠᱟᱱᱟ, ᱚᱸᱰᱮ ᱢᱮᱱᱟᱜᱼᱟ᱾ ᱟᱫᱚ ᱚᱸᱰᱮᱱᱤᱡ ᱯᱨᱤᱱᱥᱤᱯᱟᱞ ᱵᱨᱚᱦᱢᱟᱱᱚᱱᱫᱚ ᱫᱟᱥ, ᱡᱟᱦᱳ ᱵᱟᱵᱽᱲᱮ ᱠᱟᱱᱟ ᱠᱚ᱾ ᱟᱫᱚ ᱩᱱᱤ ᱯᱨᱤᱱᱥᱤᱯᱟᱞ ᱱᱚᱣᱟ ᱠᱟᱛᱷᱟᱭ ᱞᱟᱹᱭ ᱠᱮᱜᱼᱟ ᱟᱡᱟᱜ ᱜᱟᱞᱢᱟᱨᱟᱣ ᱨᱮ ᱟᱨ ᱵᱟᱝ ᱟᱡᱟᱜ ᱵᱷᱟᱥᱚᱱ ᱨᱮ, ᱡᱚᱛᱚ ᱢᱟᱪᱮᱛ ᱟᱨ ᱵᱟᱝ ᱢᱟᱪᱮᱛᱟᱹᱱᱤ ᱠᱚ, ᱴᱤᱪᱟᱨ ᱠᱚ, ᱡᱚᱛᱚᱭ ᱢᱮᱛᱟᱣ ᱠᱟᱱᱟ, ᱜᱟᱞᱢᱟᱨᱟᱣ ᱨᱮ ᱞᱟᱹᱭ ᱟᱠᱚ ᱠᱟᱱᱟᱭ, ᱱᱚᱣᱟᱭ ᱢᱮᱱ ᱠᱮᱜᱼᱟ, ᱜᱚᱬᱮᱥ ᱟᱨ ᱥᱚᱨᱚᱥᱚᱛᱤ ᱯᱩᱡᱟ ᱫᱚ ᱱᱚᱣᱟ ᱥᱤᱴᱤ ᱥᱠᱩᱞ ᱨᱮᱫᱚ ᱵᱟᱝ ᱦᱩᱭᱩᱜ ᱞᱟᱹᱠᱛᱤ᱾ ᱚᱱᱟ ᱫᱚ ᱱᱚᱣᱟ ᱠᱷᱟᱹᱛᱤᱨ, ᱡᱚᱛᱚ ᱡᱟᱹᱛᱤ ᱨᱤᱱ ᱱᱚᱰᱮ ᱫᱚᱠᱚ ᱴᱨᱮᱱᱤᱝᱚᱜᱼᱟ, ᱡᱚᱛᱚ ᱡᱟᱹᱛᱤ ᱨᱤᱱ ᱠᱚ ᱚᱞᱚᱜᱼᱟ᱾ ᱢᱩᱥᱚᱞᱢᱟᱱ, ᱦᱤᱱᱫᱩ, ᱠᱷᱨᱤᱥᱴᱤᱭᱟᱱ, ᱥᱟᱨᱱᱟ ᱫᱷᱚᱨᱚᱢ ᱦᱚᱲ ᱠᱚᱦᱚᱸ ᱠᱚ ᱚᱞᱚᱜᱼᱟ ᱱᱚᱰᱮ᱾ ᱡᱩᱫᱤ ᱜᱚᱬᱮᱥ ᱟᱨ ᱥᱚᱨᱚᱥᱚᱛᱤ ᱯᱩᱡᱟᱹ ᱦᱩᱭᱩᱜᱼᱟ, ᱮᱱᱠᱷᱟᱱ ᱥᱟᱨᱱᱟ ᱫᱷᱚᱨᱚᱢ ᱨᱮᱱᱟᱝ ᱵᱤᱫᱩ ᱪᱟᱸᱫᱟᱱ ᱵᱚᱸᱜᱟ ᱵᱩᱨᱩ ᱦᱚᱸ ᱦᱩᱭᱩᱜ ᱢᱟ ᱢᱮᱱᱛᱮ ᱢᱮᱱᱮᱜᱼᱟ᱾ ᱟᱨ ᱯᱟᱴᱷᱟᱬ ᱠᱚᱣᱟᱜ ᱟᱞᱞᱟ ᱦᱚᱸᱭ ᱵᱚᱸᱜᱟ ᱦᱩᱭᱩᱜ ᱢᱟ, ᱠᱷᱨᱤᱥᱴᱤᱭᱟᱱ ᱠᱚᱣᱤᱡ ᱡᱤᱥᱩ ᱦᱚᱸᱭ ᱵᱚᱸᱜᱟ ᱵᱩᱨᱩ ᱦᱩᱭᱩᱜ ᱢᱟ, ᱟᱡ ᱫᱚ ᱚᱱᱟᱭ ᱢᱮᱱᱮᱫ ᱛᱟᱦᱮᱸᱫ᱾ ᱱᱚᱣᱟᱭ ᱢᱮᱱᱮᱜᱼᱟ, ᱱᱚᱣᱟ ᱫᱚ ᱚᱫᱷᱤᱠᱟᱨ ᱢᱮᱱᱟᱜᱼᱟ, ᱡᱚᱛᱚ ᱥᱠᱩᱞ ᱨᱮ ᱟᱯᱟᱱ ᱟᱹᱯᱤᱱ ᱡᱚᱛᱚ ᱡᱟᱹᱛᱤ ᱨᱮᱭᱟᱜ ᱜᱮ ᱵᱚᱸᱜᱟ ᱵᱩᱨᱩ ᱦᱩᱭᱩᱜ ᱞᱟᱹᱠᱛᱤ ᱠᱟᱱᱟ᱾ ᱜᱚᱬᱮᱥ ᱟᱨ ᱥᱚᱨᱚᱥᱚᱛᱤ ᱯᱩᱡᱟᱹ ᱥᱩᱢᱩᱝ ᱫᱚ ᱪᱮᱫᱟᱜ? ᱟᱨ ᱵᱟᱝᱠᱷᱟᱱ ᱫᱚ ᱚᱠᱟ ᱦᱚᱸ ᱟᱞᱚ ᱦᱩᱭᱩᱜ ᱢᱟ᱾ ᱢᱮᱱᱠᱷᱟᱱ ᱟᱹᱫᱤᱵᱟᱹᱥᱤ ᱠᱚ ᱟᱨ ᱵᱟᱝᱠᱷᱟᱱ ᱱᱩᱠᱩ ᱮᱴᱟᱜ ᱡᱟᱹᱛᱤ ᱠᱚ ᱪᱮᱫ ᱦᱚᱸ ᱵᱟᱠᱚ ᱢᱮᱱᱮᱜᱼᱟ᱾ ᱮᱱᱠᱷᱟᱱ ᱱᱚᱝᱠᱟ ᱜᱮ ᱢᱮᱱᱟᱜ ᱟᱠᱟᱫᱼᱟ᱾ ᱤᱠᱷᱟᱹᱱ ᱟᱹᱭᱤᱱ ᱫᱚᱭ ᱢᱮᱱᱮᱜᱼᱟ, ᱡᱩᱫᱤ ᱯᱩᱡᱟᱹ ᱦᱩᱭᱩᱜᱼᱟ, ᱡᱚᱛᱚ ᱫᱷᱚᱨᱚᱢ ᱨᱮᱭᱟᱜ ᱯᱩᱡᱟᱹ ᱦᱩᱭᱩᱜ ᱢᱟ ᱥᱠᱩᱞ ᱨᱮ, ᱵᱟᱝᱠᱷᱟᱱ ᱫᱚ ᱟᱞᱚ ᱯᱩᱡᱟᱹ ᱦᱩᱭᱩᱜ ᱢᱟ᱾ ᱚᱱᱟ ᱠᱷᱟᱹᱛᱤᱨ ᱜᱮ ᱟᱡᱟᱜ ᱤᱱᱥᱴᱤᱴᱤᱭᱩᱴ ᱨᱮᱫᱚ ᱜᱚᱬᱮᱥ ᱯᱩᱡᱟᱹ ᱫᱚ ᱱᱤᱭᱟᱹ ᱫᱷᱟᱣ ᱦᱚᱸ ᱪᱮ ᱦᱚᱞᱟ ᱨᱮᱱᱟᱜ ᱡᱟᱦᱟᱸ ᱜᱚᱬᱮᱥ ᱯᱩᱡᱟᱹ ᱦᱚᱸ ᱵᱟᱝ ᱦᱩᱭ ᱞᱮᱱᱟ, ᱪᱮ ᱥᱚᱨᱚᱥᱚᱛᱤ ᱯᱩᱡᱟᱹ ᱦᱚᱸ ᱵᱟᱭ ᱦᱩᱭᱩᱜ ᱠᱟᱱᱟ᱾ ᱟᱡᱟᱜ ᱢᱮᱱ ᱫᱚ ᱚᱱᱮ ᱚᱱᱠᱟ᱾ ᱟᱫᱚ ᱵᱚᱭᱦᱟ ᱠᱚ, ᱡᱚᱲᱛᱤᱭᱟᱛᱮ ᱟᱨᱦᱚᱸᱧ ᱱᱮᱦᱚᱨᱮᱫ ᱯᱮᱭᱟ, ᱩᱱᱤ ᱵᱨᱚᱦᱢᱟ ᱥᱟᱨ ᱡᱩᱫᱤ ᱵᱟᱹᱲᱤᱡ ᱮ ᱢᱮᱱ ᱟᱠᱟᱫᱼᱟ, ᱮᱱᱠᱷᱟᱱ ᱚᱱᱟ ᱦᱚᱸ ᱥᱟᱡᱮᱥᱚᱱ ᱯᱮ ᱮᱢᱚᱜᱼᱟ᱾ ᱡᱩᱫᱤ ᱥᱟᱹᱨᱤᱜᱮ ᱱᱚᱣᱟ ᱠᱟᱛᱷᱟᱭ ᱢᱮᱱ ᱟᱠᱟᱫᱼᱟ, ᱮᱱᱠᱷᱟᱱ ᱫᱚ ᱯᱮ ᱥᱟᱨᱦᱟᱣ ᱯᱮ ᱚᱞᱟ᱾ ᱟᱨ ᱵᱚᱱ ᱥᱟᱨᱦᱟᱣᱮᱭᱟ᱾ ᱪᱮᱠᱟᱛᱮ ᱟᱵᱚ ᱟᱹᱛᱩ ᱠᱚᱨᱮ ᱦᱚᱸ ᱯᱨᱚᱛᱮᱠ ᱯᱨᱟᱭᱢᱟᱨᱤ ᱥᱠᱩᱞ ᱨᱮ ᱟᱭᱤᱱ ᱮ ᱢᱮᱱᱮᱜᱼᱟ, ᱥᱚᱝᱵᱤᱫᱷᱟᱱ ᱮ ᱢᱮᱱᱮᱜᱼᱟ, ᱡᱚᱛᱚ ᱫᱷᱚᱨᱚᱢ ᱥᱚᱢᱟᱱ ᱜᱮᱭᱟ᱾ ᱫᱷᱚᱨᱢᱚ ᱱᱤᱨᱚᱯᱮᱠᱠᱷᱚ ᱨᱟᱥᱴᱨᱚ ᱦᱩᱭᱩᱜ ᱠᱟᱱᱟ ᱵᱷᱟᱨᱚᱛ ᱫᱤᱥᱚᱢ ᱫᱚ, ᱱᱚᱣᱟ ᱥᱤᱧᱚᱛ ᱫᱤᱥᱚᱢ ᱫᱚ᱾ ᱦᱤᱱᱫᱩ ᱠᱚᱣᱟᱜ ᱧᱩᱛᱩᱢ ᱛᱮ ᱚᱱᱟ ᱜᱚᱬᱮᱥ ᱥᱚᱨᱚᱥᱚᱛᱤ ᱯᱩᱡᱟᱹ ᱦᱩᱭᱩᱜ ᱠᱟᱱᱟ, ᱡᱚᱠᱷᱚᱱ ᱟᱵᱚ ᱫᱚᱵᱚᱱ ᱛᱷᱤᱨ ᱛᱷᱟᱨ ᱟᱠᱟᱱᱟ, ᱯᱩᱨᱟᱹ ᱵᱚᱱ ᱨᱟᱹᱥᱠᱟᱹ ᱡᱚᱝ ᱠᱟᱱᱟ᱾ ᱜᱤᱫᱽᱨᱟᱹ ᱯᱤᱫᱽᱨᱟᱹ ᱠᱚ 100, 200 ᱡᱟᱦᱟᱸ ᱠᱚ ᱠᱷᱚᱡᱽ ᱠᱟᱱᱟ, ᱛᱟᱦᱟᱸ ᱮᱢ ᱠᱟᱛᱮ ᱵᱚᱱ ᱵᱷᱮᱡᱟᱭᱮᱫ ᱠᱚᱣᱟ᱾ ᱟᱵᱚᱣᱟᱜ ᱫᱚ ᱵᱚᱸᱜᱟ ᱵᱩᱨᱩ ᱦᱩᱭᱩᱜ ᱠᱟᱱᱛᱮ ᱵᱟᱝᱟ᱾ ᱴᱷᱤᱠ ᱵᱨᱚᱦᱢᱟ ᱥᱟᱨ ᱴᱷᱤᱠ ᱮ ᱢᱮᱱ ᱟᱠᱟᱫ ᱱᱚᱣᱟ ᱠᱟᱛᱷᱟ, ᱯᱩᱡᱟᱹ ᱦᱩᱭᱩᱜ ᱠᱷᱟᱱ ᱟᱵᱚ ᱟᱹᱛᱩ ᱥᱠᱩᱞ ᱨᱮ ᱡᱚᱛᱚ ᱫᱷᱚᱨᱚᱢ ᱨᱮᱭᱟᱜ ᱯᱩᱡᱟᱹ ᱦᱩᱭᱩᱜ ᱢᱟ, ᱵᱟᱠᱷᱟᱱ ᱢᱚᱴᱮ ᱟᱞᱚ ᱦᱩᱭᱩᱜ ᱢᱟ᱾ ᱱᱚᱣᱟ ᱠᱟᱛᱷᱟ ᱜᱮ ᱟᱯᱮ ᱦᱟᱛᱟᱝ ᱨᱮ ᱵᱤᱪᱟᱹᱨ ᱠᱟᱛᱮ ᱩᱱᱤ ᱜᱚᱢᱠᱮ ᱵᱨᱚᱦᱢᱟ ᱥᱟᱨ, ᱯᱨᱤᱱᱥᱤᱯᱟᱞ, ᱵᱟᱭᱮᱰ ᱨᱤᱱᱤᱡ, ᱥᱤᱴᱤ ᱥᱠᱩᱞ ᱨᱤᱱᱤᱡ ᱯᱨᱤᱱᱥᱤᱯᱟᱞ, ᱡᱟᱦᱟᱸ ᱠᱟᱛᱷᱟᱭ ᱢᱮᱱ ᱟᱠᱟᱫᱼᱟ, ᱚᱱᱟ ᱠᱟᱛᱷᱟ ᱡᱩᱫᱤ ᱟᱯᱮ ᱱᱟᱯᱟᱭ ᱯᱮ ᱵᱩᱡᱷᱟᱹᱣ ᱟᱠᱟᱫ ᱛᱟᱵᱚᱱᱟ, ᱮᱱᱠᱷᱟᱱ ᱥᱟᱨᱦᱟᱣ ᱵᱚᱱ ᱚᱞᱟ᱾ ᱟᱨ ᱡᱩᱫᱤ ᱵᱟᱹᱲᱤᱡ ᱵᱚᱱ ᱩᱭᱦᱟᱹᱨ ᱟᱠᱟᱫ ᱛᱟᱵᱚᱱᱟ, ᱮᱱᱠᱷᱟᱱ ᱥᱟᱡᱮᱥᱚᱱ ᱵᱚᱱ ᱚᱞᱟ᱾ ᱠᱚᱢᱮᱱᱴ ᱨᱮ ᱚᱱᱟ ᱯᱮ ᱚᱞ ᱛᱟᱵᱚᱱᱟ᱾ ᱟᱫᱚ ᱡᱚᱦᱟᱨ, ᱱᱤᱛᱚᱜ ᱞᱟᱹᱜᱤᱫ ᱫᱚ ᱟᱨᱦᱚᱸ ᱚᱱᱠᱟᱱᱟᱜ ᱜᱮ ᱱᱟᱯᱟᱭ ᱱᱟᱯᱟᱭᱟᱜ ᱫᱷᱚᱨᱚᱢ, ᱡᱟᱹᱛᱤ, ᱥᱟᱶᱛᱟ ᱪᱮᱛᱟᱱ ᱛᱮᱭᱟᱜ ᱱᱚᱝᱠᱟ ᱜᱮ ᱱᱟᱦᱟᱜ ᱛᱤᱱᱟᱹᱜ ᱜᱟᱱ ᱜᱟᱞᱢᱟᱨᱟᱣ ᱤᱧ ᱫᱚᱦᱚᱭ ᱛᱟᱵᱚᱱᱟ᱾ ᱡᱚᱦᱟᱨ ᱜᱮ᱾